ᱟᱨᱛᱟ ᱫᱚ ᱪᱮᱫ ᱠᱟᱱᱟ? ᱟᱨᱛᱟᱣᱟᱜ ᱪᱟᱹᱨᱤᱛ ᱟᱨ ᱚᱱᱟᱣᱟᱜ ᱥᱟᱢᱵᱲᱟᱣᱟᱱ ᱡᱩᱲᱩᱱ ᱠᱚ ᱵᱚᱱ ᱧᱮᱞᱟ ᱥᱮ ᱵᱚᱱ ᱜᱟᱞᱢᱟᱨᱟᱣᱟ ᱥᱮ ᱵᱚᱱ ᱜᱟᱞᱚᱪᱟ᱾ ᱛᱟᱦᱞᱮ ᱯᱟᱹᱦᱤᱞ ᱨᱮᱫᱚ ᱵᱚᱱ ᱧᱮᱞᱟ ᱡᱮ ᱟᱨᱛᱟ ᱚᱠᱟᱴᱟᱜ ᱠᱚ ᱢᱮᱛᱟᱜ ᱠᱟᱱᱟ᱾ ᱛᱟᱦᱞᱮ ᱟᱨᱛᱟ ᱫᱚ ᱦᱩᱭᱩᱜ ᱠᱟᱱᱟ, ᱱᱚᱝᱠᱟ ᱵᱚᱱ ᱢᱮᱛᱟᱜᱼᱟ ᱡᱮ ᱱᱟᱱᱟ ᱦᱩᱱᱟᱹᱨᱟᱱ ᱵᱟᱨᱦᱮ ᱫᱟᱲᱮᱣᱟᱜ ᱠᱟᱹᱢᱤ ᱦᱚᱨᱟ ᱠᱟᱠᱷᱟᱱᱟᱜ ᱛᱮ ᱡᱟᱦᱟᱸ ᱥᱤᱨᱡᱟᱹᱣ ᱟᱠᱟᱱ, ᱪᱮᱫ ᱠᱚ ᱥᱤᱨᱡᱟᱹᱣ ᱟᱠᱟᱱᱟ? ᱯᱚᱞᱤ ᱥᱤᱨᱡᱟᱹᱣ ᱟᱠᱟᱱᱟ, ᱜᱤᱛᱤᱞ ᱥᱤᱨᱡᱟᱹᱣ ᱟᱠᱟᱱᱟ, ᱢᱩᱴᱠᱩᱲᱤ ᱥᱤᱨᱡᱟᱹᱣ ᱟᱠᱟᱱᱟ, ᱱᱚᱝᱠᱟᱱᱟᱜ ᱟᱭᱢᱟ ᱨᱚᱠᱚᱢ ᱡᱩᱲᱩᱱ ᱠᱚ ᱥᱤᱨᱡᱟᱹᱣ ᱟᱠᱟᱱᱟ᱾ ᱟᱨ ᱚᱱᱟ ᱠᱚᱫᱚ ᱪᱤᱠᱟᱹᱣ ᱟᱠᱟᱱᱟ? ᱞᱟᱛᱟᱨ ᱴᱚᱴᱷᱟ ᱨᱮᱱᱟᱜ ᱚᱠᱟ ᱠᱚ ᱜᱟᱹᱰᱞᱩᱜ ᱟᱱ ᱥᱮ ᱞᱚᱯᱟᱜ ᱟᱱ ᱦᱤᱥᱟᱹ ᱠᱚᱫᱚ ᱥᱮ ᱯᱷᱮᱰ ᱟᱱ ᱦᱤᱥᱟᱹ ᱠᱚᱫᱚ ᱵᱷᱚᱨᱟᱴ ᱠᱟᱛᱮ ᱪᱤᱠᱟᱹᱜ ᱠᱟᱱᱟ, ᱥᱮ ᱡᱟᱦᱟᱸ ᱛᱮ ᱯᱮᱨᱮᱡᱚᱜ ᱠᱟᱱᱟ, ᱚᱱᱟ ᱠᱚ ᱵᱷᱚᱨᱟᱴᱚᱜ ᱠᱟᱱᱟ ᱥᱮ ᱯᱮᱨᱮᱡᱚᱜ ᱠᱟᱱᱟ, ᱚᱱᱟ ᱜᱮ ᱦᱩᱭᱩᱜ ᱠᱟᱱᱟ ᱪᱮᱫ? ᱚᱱᱟ ᱜᱮᱵᱚᱱ ᱢᱮᱛᱟᱜ ᱠᱟᱱᱟ ᱟᱨᱛᱟ ᱦᱚᱨᱟ ᱫᱚ, ᱥᱮ ᱟᱨᱛᱟ ᱫᱚᱠᱚ ᱢᱮᱛᱟᱜ ᱠᱟᱱᱟ᱾ ᱥᱮ ᱱᱤᱭᱟᱹ ᱫᱚ ᱟᱨ ᱢᱤᱫᱴᱮᱱ ᱵᱚᱱ ᱢᱮᱱ ᱫᱟᱲᱮᱭᱟᱜᱼᱟ, ᱱᱤᱭᱟᱹ ᱫᱚᱵᱚᱱ ᱢᱮᱛᱟᱜᱼᱟ ᱡᱟᱣᱨᱟ ᱦᱚᱨᱟ ᱵᱚᱱ ᱢᱮᱱ ᱫᱟᱲᱮᱭᱟᱜᱼᱟ ᱱᱤᱭᱟᱹ ᱫᱚ᱾ ᱟᱫᱚ ᱱᱤᱭᱟᱹ ᱠᱚᱫᱚ ᱪᱮᱫ ᱞᱮᱠᱟ ᱡᱟᱣᱨᱟ ᱦᱚᱨᱟ ᱠᱟᱱᱟ? ᱡᱮᱢᱚᱱ ᱱᱟᱹᱭ ᱪᱮᱛᱟᱱ ᱨᱮᱭ ᱦᱮᱲ ᱠᱮᱫᱟ, ᱟᱫᱚ ᱞᱟᱛᱟᱨ ᱥᱮᱫ ᱟᱹᱜᱩ ᱠᱟᱛᱮ ᱚᱱᱟ ᱠᱚᱫᱚ ᱰᱩᱰᱩ ᱰᱷᱤᱯᱮ ᱛᱮᱭᱟᱨ ᱠᱮᱫᱟ, ᱥᱮ ᱜᱤᱛᱤᱞ ᱪᱩᱨᱩᱡ ᱰᱷᱤᱯᱮ ᱛᱮᱭᱟᱨ ᱠᱮᱫᱟ, ᱥᱮ ᱵᱟᱸᱫᱮᱞᱟ ᱠᱚᱭ ᱛᱮᱭᱟᱨ ᱵᱟᱲᱟ ᱠᱮᱫᱟ᱾ ᱚᱱᱠᱟᱱᱟᱜ, ᱢᱟᱱᱮ, ᱦᱟᱱᱛᱮ ᱠᱷᱚᱱ ᱦᱮᱲ ᱟᱹᱜᱩ ᱠᱟᱛᱮ ᱱᱚᱛᱮ ᱨᱮ ᱚᱱᱟ ᱠᱚ ᱡᱤᱱᱤᱥᱮ ᱛᱮᱭᱟᱨ ᱮᱫ ᱛᱟᱵᱚᱱᱟ᱾ ᱟᱫᱚ ᱱᱤᱛᱚᱜ ᱫᱚᱵᱚᱱ ᱧᱮᱞᱟ ᱪᱟᱹᱨᱤᱛ᱾ ᱪᱟᱹᱨᱤᱛ ᱫᱚᱵᱚᱱ ᱧᱮᱞ ᱮᱫᱟ ᱱᱚᱝᱠᱟ, ᱯᱟᱹᱦᱤᱞᱟᱜ ᱫᱚ ᱦᱩᱭᱩᱜ ᱠᱟᱱᱟ, ᱥᱮ ᱯᱟᱹᱦᱤᱞ ᱯᱚᱭᱮᱱᱴ ᱫᱚ ᱦᱩᱭᱩᱜ ᱠᱟᱱᱟ, ᱱᱚᱜᱼᱚᱭ ᱡᱮ ᱵᱟᱹᱞᱤ, ᱯᱚᱞᱤ, ᱢᱩᱴᱠᱩᱨᱤ, ᱫᱷᱤᱨᱤ, ᱱᱚᱜᱼᱚ ᱱᱤᱭᱟᱹ ᱠᱚ ᱞᱟᱛᱟᱨ ᱥᱮᱫ ᱦᱮᱡ ᱠᱟᱛᱮ ᱚᱱᱟ ᱠᱚᱫᱚ ᱪᱤᱠᱟᱹᱜ ᱠᱟᱱᱟ? ᱞᱚᱯᱟᱜ ᱡᱟᱭᱜᱟ ᱠᱚ ᱥᱚᱢᱟᱱ ᱟᱛᱟᱨ ᱮᱫᱟ᱾ ᱫᱚᱥᱟᱨᱮ ᱢᱮᱱᱫᱟᱭ, ᱱᱟᱹᱭ, ᱦᱚᱭ, ᱟᱨᱮᱞ ᱥᱟᱜᱟᱲ, ᱫᱚᱨᱭᱟ ᱦᱮᱞᱠᱟ ᱮᱢᱟᱱ ᱠᱚ ᱛᱟᱞᱟᱛᱮ ᱱᱤᱭᱟᱹ ᱦᱚᱨᱟ ᱫᱚ ᱯᱩᱨᱟᱹᱜᱼᱟ᱾ ᱛᱚᱵᱮ ᱱᱤᱭᱟᱹ ᱠᱚ ᱦᱚᱨᱟ ᱨᱮᱱᱟᱜ ᱢᱩᱠᱷᱤᱭᱟᱹ ᱦᱚᱨᱟ ᱫᱚᱭ ᱦᱩᱭᱩᱜ ᱠᱟᱱᱟ, ᱥᱮ ᱢᱩᱠᱷᱤᱭᱟᱹ ᱠᱟᱹᱢᱤ ᱦᱚᱨᱟ ᱫᱚᱭ ᱯᱩᱨᱟᱹᱣᱟ ᱚᱠᱚᱭ? ᱱᱟᱹᱭ ᱜᱮᱭ ᱯᱩᱨᱟᱹᱣᱟ᱾ ᱯᱮ ᱱᱚᱢᱵᱚᱨ ᱨᱮᱫᱚ ᱦᱩᱭᱩᱜ ᱠᱟᱱᱟ ᱪᱮ ᱚᱛ ᱚᱵᱚᱨ ᱛᱟᱞᱟᱛᱮ ᱥᱤᱨᱡᱟᱹᱣ ᱟᱠᱟᱱ ᱡᱩᱲᱩᱱ ᱠᱚ, ᱥᱮ ᱡᱟᱦᱟᱱᱟᱜ ᱚᱱᱮ ᱫᱷᱤᱨᱤ ᱢᱩᱴᱠᱩᱨᱤ ᱠᱚ ᱡᱟᱦᱟᱸ ᱦᱩᱭ ᱠᱟᱱᱟ, ᱟᱫᱚ ᱱᱩᱠᱩ ᱠᱚᱫᱚ ᱠᱚ ᱪᱤᱠᱟᱹᱜ ᱠᱟᱱᱟ? ᱥᱟᱱᱟᱢ ᱱᱤᱭᱟᱹ ᱚᱛ ᱚᱵᱚᱨ ᱨᱮ, ᱟᱨᱛᱟ ᱦᱚᱨᱟ ᱨᱮ ᱠᱚ ᱥᱮᱞᱮᱫᱚᱜᱼᱟ᱾ ᱯᱩᱱᱟᱜ ᱫᱚ ᱦᱩᱭᱩᱜ ᱠᱟᱱᱟ ᱫᱚ ᱚᱱᱮ ᱡᱮ ᱢᱩᱴᱠᱩᱨᱤ ᱫᱷᱤᱨᱤ ᱪᱤᱠᱟᱹᱜ ᱠᱟᱱᱟ? ᱢᱩᱴᱠᱩᱨᱤ ᱫᱷᱤᱨᱤ, ᱵᱟᱹᱞᱤ, ᱯᱚᱞᱤ, ᱱᱩᱠᱩ ᱠᱚᱫᱚ ᱠᱚ ᱪᱤᱠᱟᱹᱜ ᱠᱟᱱᱟ? ᱱᱩᱠᱩ ᱥᱤᱨᱡᱟᱹᱣ ᱛᱟᱞᱟᱛᱮ ᱯᱩᱵᱰᱷᱟᱹᱣ ᱥᱩᱡᱷᱤ ᱛᱮ ᱟᱨ ᱮᱴᱮᱫ ᱛᱮ ᱱᱤᱭᱟᱹ ᱠᱟᱹᱢᱤ ᱦᱚᱨᱟ ᱨᱮ ᱜᱚᱲᱚ ᱥᱚᱯᱚᱦᱚᱫ ᱮ ᱛᱟᱦᱮᱱ ᱠᱟᱱᱟ᱾ ᱢᱚᱬᱮᱭᱟᱜ ᱫᱚ ᱦᱩᱭᱩᱜ ᱠᱟᱱᱟ ᱪᱮ, ᱥᱮ 5 ᱱᱚᱢᱵᱚᱨ ᱫᱚ ᱦᱩᱭᱩᱜ ᱠᱟᱱᱟ ᱪᱮ, ᱱᱤᱭᱟᱹ ᱠᱟᱹᱢᱤ ᱦᱚᱨᱟ ᱫᱚ ᱟᱹᱰᱤ ᱞᱤᱜᱤᱱ ᱜᱮᱭᱟ ᱥᱮ ᱟᱹᱰᱤ ᱵᱟᱹᱭ ᱵᱟᱹᱭ ᱛᱮ ᱦᱩᱭᱩᱜᱼᱟ᱾ ᱛᱩᱨᱩᱭᱟᱜ ᱫᱚ ᱦᱩᱭᱩᱜ ᱠᱟᱱᱟ, ᱱᱤᱭᱟᱹ ᱦᱚᱨᱟ ᱪᱟᱞᱟᱜ ᱚᱠᱛᱚ ᱡᱩᱫᱤ ᱡᱟᱦᱟᱱ ᱴᱚᱴᱷᱟ ᱦᱚᱭᱛᱳ ᱚᱛ ᱞᱟᱲᱟᱣ ᱥᱮ ᱚᱛ ᱫᱷᱟᱥᱟᱣ ᱠᱟᱠᱷᱟᱱᱟᱜ ᱛᱮ ᱡᱩᱫᱤ ᱠᱳᱱᱳ ᱡᱟᱭᱜᱟ ᱵᱟᱹᱭᱥᱟᱹᱣ ᱞᱮᱱᱠᱷᱟᱡ ᱥᱮ ᱠᱳᱱᱳ ᱴᱚᱴᱷᱟ ᱵᱟᱹᱭᱥᱟᱹᱣ ᱞᱮᱱᱠᱷᱟᱡ, ᱡᱟᱦᱟᱱ ᱴᱚᱴᱷᱟ ᱵᱟᱹᱭᱥᱟᱹᱣ ᱞᱮᱱᱠᱷᱟᱡ ᱥᱮ ᱩᱥᱩᱞ ᱞᱮᱱᱠᱷᱟᱡ, ᱚᱱᱟ ᱦᱚᱨᱟ ᱫᱚ ᱪᱤᱠᱟᱹᱜᱼᱟ? ᱟᱵᱟᱨ ᱱᱟᱣᱟ ᱛᱮ ᱚᱱᱟ ᱴᱚᱴᱷᱟ ᱠᱷᱚᱡ ᱟᱵᱟᱨ ᱟᱫᱽᱨᱟ ᱦᱚᱨᱟᱜᱼᱟ, ᱛᱟᱨᱯᱚᱨᱮ ᱟᱨᱛᱟ ᱦᱚᱨᱟ ᱛᱮ ᱠᱟᱹᱢᱤ ᱦᱚᱨᱟᱭ ᱮᱦᱚᱵᱟ᱾ ᱢᱟᱱᱮ ᱚᱨᱛᱷᱟᱛ ᱟᱵᱟᱨ ᱱᱟᱣᱟ ᱛᱮ ᱚᱱᱟ ᱠᱟᱹᱢᱤ ᱫᱚ ᱮᱦᱚᱵ ᱮᱱ ᱜᱮ᱾ ᱛᱟᱨᱯᱚᱨᱮ ᱥᱟᱢᱲᱟᱣᱟᱱ ᱡᱩᱲᱩ ᱠᱚᱵᱚᱱ ᱧᱮᱞᱟ᱾ ᱥᱟᱢᱲᱟᱣᱟᱱ ᱡᱩᱲᱩ ᱠᱚᱫᱚ ᱦᱩᱭᱩᱜ ᱠᱟᱱᱟ, ᱯᱟᱹᱦᱤᱞᱟ, ᱱᱤᱭᱟᱹ ᱠᱟᱹᱢᱤ ᱦᱚᱨᱟ ᱫᱚ ᱥᱮ ᱱᱤᱭᱟᱹ ᱦᱚᱨᱟ ᱫᱚ ᱢᱩᱠᱷᱤᱭᱟᱹ ᱫᱚ ᱦᱩᱭᱩᱜ ᱠᱟᱱᱟ ᱪᱮ ᱚᱛ ᱨᱮᱱᱟᱜ ᱫᱷᱟᱨᱥᱟ᱾ ᱚᱨᱛᱷᱟᱛ ᱚᱛ ᱨᱮᱱᱟᱜ ᱫᱷᱟᱨᱥᱟ ᱪᱮᱫ ᱞᱮᱠᱟ ᱛᱟᱦᱮᱱᱟ, ᱚᱱᱠᱟᱱᱟᱜ ᱚᱱᱟ ᱠᱟᱹᱢᱤ ᱦᱚᱨᱟ ᱦᱚᱸ ᱚᱱᱠᱟ ᱜᱮ ᱜᱮᱢᱮᱨ ᱤᱫᱤᱭᱟ ᱥᱮ ᱚᱱᱠᱟᱱᱟᱜ ᱦᱮᱲ ᱠᱚ ᱥᱮ ᱥᱟᱧᱪᱟᱣ ᱥᱮ ᱵᱚᱦᱮᱞ ᱜᱮᱢᱮᱨ ᱠᱚ ᱚᱱᱠᱟ ᱜᱮ ᱦᱩᱭᱩᱜᱼᱟ᱾ ᱡᱮᱞᱮᱠᱟ ᱚᱛ ᱨᱮᱱᱟᱜ ᱰᱷᱟᱞ ᱠᱚᱢ ᱞᱮᱱᱠᱷᱟᱱ ᱱᱟᱹᱭᱟᱜ ᱪᱤᱠᱟᱹᱜ ᱠᱟᱱᱟ, ᱚᱱᱟ ᱜᱤᱛᱤᱞ ᱯᱚᱞᱤ ᱠᱚ ᱟᱹᱰᱤ ᱠᱚᱢ ᱜᱮ ᱪᱤᱠᱟᱹᱭᱟᱭ, ᱟᱹᱰᱤ ᱠᱚᱢ ᱜᱮ ᱜᱮᱢᱮᱨ ᱫᱟᱲᱮᱭᱟᱜᱼᱟ᱾ ᱛᱟᱨᱯᱚᱨᱮ ᱫᱚᱥᱟᱨᱟᱜ ᱫᱚᱭ ᱢᱮᱱᱫᱟ ᱪᱮᱫ? ᱫᱚᱥᱟᱨᱟᱜ ᱫᱚᱭ ᱢᱮᱱᱫᱟ ᱚᱱᱮ ᱢᱩᱴᱠᱩᱨᱤ ᱫᱷᱤᱨᱤ ᱵᱟᱹᱞᱤ ᱠᱚ ᱡᱟᱦᱟᱸ ᱡᱟᱣᱨᱟᱜᱼᱟ, ᱚᱱᱟ ᱠᱚᱫᱚ ᱡᱟᱣᱨᱟᱜ ᱞᱟᱹᱜᱤᱫ ᱢᱟᱱᱮ ᱟᱭᱢᱟ ᱜᱟᱱ ᱡᱟᱹᱨᱩᱲᱟ᱾ ᱠᱟᱹᱴᱤᱡ ᱪᱩᱞᱩᱝ ᱡᱟᱣᱨᱟ ᱞᱮᱠᱷᱟᱱ ᱫᱚ ᱵᱟᱝ ᱦᱩᱭᱩᱜᱼᱟ, ᱚᱱᱟ ᱠᱚᱨᱮᱱᱟᱜ ᱡᱟᱣᱨᱟ ᱫᱚ ᱟᱭᱢᱟ ᱜᱟᱱ ᱡᱟᱹᱨᱩᱲᱟ᱾ ᱛᱮᱥᱟᱨᱟᱜ ᱫᱚ ᱦᱩᱭᱩᱜ ᱠᱟᱱᱟ ᱯᱩᱵᱰᱷᱟᱹᱣ ᱟᱨ ᱫᱟᱜ ᱨᱤᱢᱤᱞ ᱨᱮᱱᱟᱜ ᱴᱷᱟᱶ, ᱡᱮᱞᱮᱠᱟ ᱛᱤᱱᱟᱹᱜ ᱜᱟᱱᱮ ᱫᱟᱜᱟ ᱥᱮ ᱟᱨᱮᱞ ᱛᱤᱱᱟᱹᱜ ᱜᱟᱱ ᱞᱮ ᱠᱟᱛᱮ ᱞᱟᱛᱟᱨ ᱥᱮᱫ ᱦᱤᱡᱩᱜ ᱠᱟᱱᱟ, ᱚᱱᱟ ᱮᱞᱟᱝ ᱪᱮᱫ ᱞᱮᱠᱟ ᱢᱮᱱᱟᱜ ᱠᱟᱫᱟ, ᱱᱮᱜᱼᱮ ᱱᱤᱭᱟᱹ ᱠᱚ ᱪᱤᱠᱟᱹᱜ ᱠᱟᱱᱟ, ᱥᱩᱡᱷᱤ ᱛᱮ ᱟᱨ ᱮᱴᱮᱫ ᱛᱮ ᱱᱤᱭᱟᱹ ᱦᱚᱨᱟ ᱫᱚᱭ ᱪᱤᱠᱟᱹᱭᱫᱟᱭ, ᱜᱚᱲᱚᱣᱟᱜ ᱠᱟᱱᱟᱭ᱾ ᱯᱩᱱᱟᱜ ᱫᱚ ᱦᱩᱭᱩᱜ ᱠᱟᱱᱟ ᱱᱚᱜᱼᱚᱭ ᱚᱛ ᱢᱩᱴᱷᱟᱹᱱ ᱥᱮ ᱱᱚᱜᱼᱚᱭ ᱚᱛᱱᱚᱜ ᱥᱟᱬᱮᱥᱤᱭᱟᱹ ᱞᱮᱠᱟᱛᱮ, ᱚᱛᱱᱚᱜ ᱥᱟᱬᱮᱥᱤᱭᱟᱹ ᱜᱚᱲᱦᱚᱱ ᱞᱮᱠᱟᱛᱮ ᱱᱤᱭᱟᱹ ᱦᱚᱨᱟ ᱫᱚ ᱪᱤᱠᱟᱹᱭ? ᱯᱟᱥᱱᱟᱣ ᱤᱫᱤᱭᱟᱭ᱾ ᱢᱚᱬᱮ ᱫᱚ ᱦᱩᱭᱩᱜ ᱠᱟᱱᱟ, ᱚᱛ ᱞᱟᱲᱟᱣ ᱠᱟᱠᱷᱟᱱᱟᱜ ᱛᱮ ᱡᱩᱫᱤ ᱚᱛ ᱴᱚᱴᱷᱟ ᱨᱮᱱᱟᱜ ᱡᱟᱦᱟᱱᱟᱜ ᱚᱛ ᱢᱩᱴᱷᱟᱹᱱ ᱡᱩᱫᱤ ᱩᱥᱩᱞ ᱩᱛᱟᱹᱨ ᱞᱮᱱᱠᱷᱟᱡ ᱥᱮ ᱩᱥᱩᱞ ᱞᱮᱱᱠᱷᱟᱡ ᱥᱮ ᱞᱟᱛᱟᱨ ᱥᱮᱫ ᱫᱷᱟᱥᱟᱣ ᱞᱮᱱᱠᱷᱟᱡ, ᱛᱟᱦᱞᱮ ᱱᱤᱭᱟᱹ ᱠᱟᱹᱢᱤ ᱦᱚᱨᱟ ᱫᱚ ᱪᱤᱠᱟᱹᱜᱼᱟ? ᱮᱴᱠᱮᱴᱚᱬᱮ ᱮᱱ ᱜᱮ ᱥᱮ ᱟᱴᱠᱟᱣ ᱟᱛᱟᱨ ᱮᱱ ᱜᱮ᱾ ᱛᱟᱨᱯᱚᱨᱮ ᱵᱚᱱ ᱧᱮᱞᱟ, ᱚᱨᱥᱚᱝ ᱵᱚᱱ ᱧᱮᱞᱟ, ᱱᱤᱭᱟᱹ ᱚᱛ ᱚᱵᱚᱨ ᱨᱮᱱᱟᱜ ᱚᱨᱥᱚᱝ ᱵᱚᱱ ᱧᱮᱞᱟ᱾ ᱛᱟᱦᱞᱮ ᱱᱤᱭᱟᱹ ᱚᱨᱥᱚᱝ ᱠᱟᱠᱷᱟᱱ ᱨᱮᱱᱟᱜ ᱯᱟᱹᱦᱤᱞᱟᱜ ᱯᱚᱭᱮᱱᱴ ᱫᱚ ᱦᱩᱭᱩᱜ ᱠᱟᱱᱟ ᱪᱮᱫ? ᱱᱤᱭᱟᱹ ᱠᱚᱫᱚ ᱪᱤᱠᱟᱹᱭᱫᱟ? ᱞᱟᱛᱟᱨ ᱦᱩᱸᱫᱟᱹ, ᱚᱨᱛᱷᱟᱛ ᱞᱚᱯᱟᱜ ᱦᱩᱸᱫᱟᱹ ᱯᱮᱨᱮᱡ ᱠᱟᱛᱮ ᱱᱟᱣᱟ ᱚᱛ ᱢᱩᱴᱷᱟᱹᱱᱮ ᱛᱮᱭᱟᱨ ᱫᱟ, ᱥᱮ ᱱᱟᱣᱟ ᱚᱛ ᱪᱮᱛᱟᱱᱮ ᱛᱮᱭᱟᱨ ᱫᱟ᱾ ᱫᱚᱥᱟᱨᱟᱜ ᱫᱚ ᱦᱩᱭᱩᱜ ᱠᱟᱱᱟ ᱪᱮᱫ? ᱱᱤᱭᱟᱹ ᱫᱚ ᱟᱭᱢᱟ ᱨᱚᱠᱚᱢ ᱥᱮ ᱱᱟᱱᱟ ᱦᱩᱱᱟᱹᱨ ᱚᱛ ᱢᱩᱴᱷᱟᱹᱱ ᱥᱟᱧᱪᱟᱣ ᱠᱟᱛᱮ ᱚᱛ ᱢᱩᱴᱷᱟᱹᱱᱮ ᱛᱮᱭᱟᱨ ᱫᱟ᱾ ᱢᱟᱱᱮ ᱚᱱᱟ ᱠᱚ ᱱᱟᱣᱟ ᱛᱮ ᱚᱱᱟ ᱡᱮᱴᱟ ᱦᱮᱲ ᱠᱟᱛᱮ ᱦᱮᱡ ᱟᱱ, ᱚᱱᱟ ᱠᱚ ᱡᱩᱲᱩᱢ ᱠᱚ ᱦᱮᱡ ᱠᱟᱛᱮ ᱞᱚᱯᱟᱜ ᱯᱮᱨᱮᱡ ᱠᱟᱛᱮ ᱱᱟᱱᱟ ᱦᱩᱱᱟᱹᱨ ᱚᱛ ᱢᱩᱴᱷᱟᱹᱱ ᱠᱚ ᱞᱟᱛᱟᱨ ᱥᱮᱫ ᱨᱮ ᱛᱮᱭᱟᱨ ᱫᱟ᱾ ᱛᱮᱥᱟᱨᱟᱜ ᱫᱚ ᱦᱩᱭᱩᱜ ᱠᱟᱱᱟ ᱱᱟᱹᱭ ᱫᱷᱟᱥᱱᱟ ᱥᱮ ᱫᱚᱨᱭᱟ ᱥᱚᱝᱜᱷᱟ ᱠᱚᱨᱮ ᱪᱤᱠᱟᱹᱜ ᱠᱟᱱᱟ? ᱱᱤᱭᱟᱹ ᱫᱚ ᱚᱨᱛᱷᱟᱛ ᱠᱟᱛᱟ ᱠᱚᱨᱮ ᱱᱟᱱᱟ ᱦᱩᱱᱟᱹᱨ, ᱢᱟᱱᱮ ᱟᱹᱰᱤ ᱨᱩᱯ ᱜᱚᱲᱦᱚᱱᱟᱨ ᱚᱛ ᱢᱩᱴᱷᱟᱹᱱ ᱠᱚᱭ ᱛᱮᱭᱟᱨ ᱟᱛᱟᱨᱟ᱾ ᱚᱱᱟ ᱫᱚᱭ ᱢᱮᱱᱫᱟ, ᱱᱤᱭᱟᱹ ᱠᱟᱠᱷᱟᱱ ᱛᱮ ᱪᱤᱠᱟᱹᱜ ᱠᱟᱱᱟ? ᱚᱛ ᱨᱮᱱᱟᱜ ᱫᱷᱟᱨᱥᱟᱲ ᱠᱚᱢ ᱟᱛᱟᱨᱚᱜᱼᱟ᱾ ᱢᱚᱬᱮᱭᱟᱜ ᱫᱚ ᱦᱩᱭᱩᱜ ᱠᱟᱱᱟ, ᱱᱤᱭᱟᱹ ᱠᱚᱫᱚ ᱟᱹᱰᱤ ᱢᱟᱨᱟᱝ ᱥᱚᱨᱟᱱ ᱰᱟᱹᱦᱤ ᱛᱮᱭᱟᱨ ᱠᱮᱫ ᱜᱮ᱾ ᱦᱚᱭᱛᱳ ᱚᱱᱟ ᱠᱚ ᱡᱟᱭᱜᱟ ᱨᱮ ᱩᱥᱩᱞ ᱜᱮ ᱛᱟᱦᱮᱸ ᱠᱟᱱᱟ, ᱟᱫᱚ ᱚᱱᱟ ᱠᱚᱫᱚ ᱦᱮᱲ ᱦᱮᱲ ᱛᱮ ᱟᱹᱰᱤ ᱢᱟᱨᱟᱝ ᱥᱚᱨᱟᱱ ᱰᱟᱹᱦᱤ ᱛᱮᱭᱟᱨ